ᱯᱚᱞᱚᱢᱮᱱ 5 ᱯᱷᱮᱵᱽᱨᱩᱣᱟᱨᱤ ᱦᱤᱞᱳᱜ ᱴᱨᱟᱭᱤᱵᱽ ᱴᱤᱵᱷᱤ ᱨᱮᱱ ᱨᱤᱯᱳᱨᱴᱟᱨ ᱩᱯᱮᱱᱫᱨᱚ ᱦᱮᱢᱵᱽᱨᱚᱢ ᱱᱚᱞᱠᱩᱯ ᱵᱟᱹᱲᱤᱡ ᱨᱮᱱᱟᱜ ᱪᱤᱛᱟᱹᱨ ᱮ ᱥᱟᱵ ᱨᱟᱠᱟᱵ ᱞᱮᱫ ᱛᱟᱦᱮᱱᱟ ᱟᱨ ᱚᱱᱟ ᱛᱟᱭᱚᱢ ᱜᱮ ᱥᱚᱨᱠᱟᱨ ᱨᱮᱱ ᱟᱹᱢᱟᱹᱞᱤᱭᱟᱹ ᱠᱚᱣᱟᱜ ᱞᱩᱛᱩᱨ ᱨᱮ ᱛᱟᱠᱮᱨ ᱵᱟᱡᱟᱣ ᱞᱮᱱᱟ ᱟᱨ ᱡᱟᱦᱟᱸ ᱠᱷᱟᱹᱛᱤᱨ ᱛᱮᱦᱮᱧ ᱥᱚᱨᱠᱟᱨ ᱨᱮᱱ ᱟᱹᱢᱟᱹᱞᱤᱭᱟᱹ ᱠᱚ ᱚᱸᱰᱮ ᱥᱮᱱ ᱠᱟᱛᱮ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱞᱤᱯᱤᱜᱷᱩᱴᱩ ᱴᱚᱞᱟ ᱨᱮᱱᱟᱜ ᱱᱚᱞᱠᱩᱯ ᱠᱚ ᱡᱩᱛᱨᱟᱹᱣ ᱠᱮᱫᱟ᱾ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱦᱚᱱᱚᱛ ᱪᱟᱠᱩᱞᱤᱭᱟ ᱵᱞᱚᱠ ᱨᱮᱭᱟᱜ ᱠᱟᱱᱤᱢᱚᱦᱚᱞᱤ ᱟᱛᱳ ᱥᱮ ᱞᱤᱯᱤᱜᱷᱩᱴᱩ ᱟᱛᱳ ᱨᱮᱱ ᱥᱟᱱᱛᱟᱲ ᱦᱚᱲ ᱠᱚᱫᱚ ᱫᱟᱜ ᱞᱟᱹᱜᱤᱫ ᱛᱮ ᱟᱹᱰᱤ ᱠᱚᱥᱴᱚ ᱨᱮᱠᱚ ᱛᱟᱦᱮᱸ ᱠᱟᱱᱟ᱾ ᱚᱠᱟ ᱚᱠᱛᱚ ᱚᱱᱟ ᱴᱚᱴᱷᱟ ᱨᱮ ᱴᱤᱭᱩᱵᱚᱭᱮᱞ ᱵᱟᱝ ᱛᱟᱦᱮᱸ ᱠᱟᱱᱟ, ᱩᱱ ᱚᱠᱛᱚ ᱫᱚ ᱠᱩᱸᱭ ᱫᱟᱜ ᱠᱚ ᱧᱩᱭᱮᱫ ᱠᱟᱱ ᱛᱟᱦᱮᱸᱫ, ᱰᱟᱹᱰᱤ ᱫᱟᱜ ᱠᱚ ᱧᱩᱭᱮᱫ ᱠᱟᱱ ᱛᱟᱦᱮᱸᱫ, ᱡᱷᱟᱨᱱᱟ ᱫᱟᱜ ᱦᱚᱸᱠᱚ ᱧᱩᱭᱮᱫ ᱠᱟᱱ ᱛᱟᱦᱮᱸᱫ᱾ ᱢᱮᱱᱠᱷᱟᱱ ᱛᱤᱱᱟᱹᱜ ᱫᱤᱱ ᱪᱟᱞᱟᱜ ᱠᱟᱱᱟ, ᱦᱩᱱᱟᱹᱝ ᱜᱮ ᱫᱟᱜ ᱨᱮᱦᱚᱸ ᱱᱟᱱᱟ ᱦᱩᱱᱟᱹᱨ ᱛᱤᱡᱩ ᱠᱚ ᱵᱟᱦᱟᱞᱚᱜ ᱠᱟᱱᱟ᱾ ᱚᱱᱠᱟᱱ ᱫᱟᱜ ᱧᱩ ᱞᱮᱠᱷᱟᱱ ᱦᱚᱲᱢᱚ ᱨᱮ ᱨᱳᱜᱽ ᱟᱡᱟᱨ ᱦᱚᱸ ᱥᱤᱨᱡᱟᱹᱜ ᱠᱟᱱᱟ᱾ ᱚᱱᱟᱛᱮ ᱥᱚᱨᱠᱟᱨ ᱯᱟᱦᱴᱟ ᱠᱷᱚᱱ ᱡᱷᱚᱛᱚ ᱟᱛᱳ ᱨᱮᱜᱮ ᱢᱤᱫᱴᱮᱱ, ᱵᱟᱨᱭᱟ, ᱯᱮᱭᱟ ᱚᱱᱠᱟ ᱴᱤᱭᱩᱵᱚᱭᱮᱞ ᱮ ᱵᱤᱫ ᱦᱚᱴᱚ ᱞᱮᱫ ᱛᱟᱦᱮᱸᱫ᱾ ᱢᱮᱱᱠᱷᱟᱱ ᱚᱱᱟ ᱠᱚ ᱴᱤᱭᱩᱵᱚᱭᱮᱞ ᱫᱚ ᱚᱠᱟ ᱫᱚ ᱢᱤᱫ ᱪᱟᱸᱫᱚ ᱢᱟᱲᱟᱝ, ᱚᱠᱟ ᱫᱚ 5 ᱪᱟᱸᱫᱚ ᱢᱟᱲᱟᱝ, ᱚᱠᱟ ᱫᱚ ᱢᱤᱫ ᱥᱮᱨᱢᱟ ᱢᱟᱲᱟᱝ ᱚᱱᱠᱟ ᱵᱟᱹᱲᱤᱡ ᱵᱟᱲᱟ ᱟᱠᱟᱱ ᱛᱟᱦᱮᱸᱫ᱾ ᱴᱨᱟᱭᱤᱵᱽ ᱴᱤᱵᱷᱤ ᱨᱮᱱ ᱨᱤᱯᱳᱨᱴᱟᱨ ᱠᱚᱫᱚ ᱚᱱᱟ ᱴᱚᱴᱷᱟ ᱠᱚ ᱪᱟᱞᱟᱣ ᱮᱱᱟ ᱟᱨ ᱚᱱᱟ ᱠᱟᱛᱷᱟ ᱠᱚ ᱥᱟᱵ ᱨᱟᱠᱟᱵ ᱠᱮᱫᱟ᱾ ᱢᱮᱱᱠᱷᱟᱱ ᱴᱨᱟᱭᱤᱵᱽ ᱴᱤᱵᱷᱤ ᱨᱮ ᱧᱮᱞ ᱠᱟᱛᱮ ᱚᱱᱟ ᱴᱚᱴᱷᱟ ᱨᱮᱱ ᱟᱹᱢᱟᱹᱞᱤᱭᱟᱹ ᱠᱚ ᱵᱟᱰᱟᱭ ᱛᱤᱭᱳᱜ ᱠᱮᱜᱼᱟ ᱟᱨ ᱚᱠᱟ ᱠᱚ ᱴᱤᱭᱩᱵᱚᱭᱮᱞ ᱵᱟᱹᱲᱤᱡ ᱞᱮᱱ, ᱚᱱᱟ ᱠᱚ ᱡᱩᱛ ᱨᱩᱣᱟᱹᱲ ᱠᱮᱜᱼᱟ᱾ এই চাকুলিয়া প্রখণ্ড জেলা পরিষদ দিয়েছিল। তা আপনারা এখন কি সারাইয়ে জল বার করলেন? হ্যাঁ, সারাই জল বার করে দিয়েছি। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱴᱤᱵᱷᱤ ᱪᱮᱱᱮᱞ ᱦᱚᱛᱮᱛᱮ ᱠᱟᱛᱷᱟ ᱵᱤᱫᱷᱟᱭᱚᱠ ᱴᱷᱮᱡ ᱥᱮ ᱢᱟᱨᱟᱝ ᱟᱹᱢᱟᱹᱞᱤᱭᱟᱹ ᱠᱚ ᱴᱷᱮᱡ ᱠᱚ ᱥᱮᱴᱮᱨ ᱠᱮᱫ ᱛᱮ ᱛᱤᱦᱤᱧ ᱟᱠᱚ ᱟᱛᱳ ᱨᱮᱭᱟᱜ ᱴᱤᱭᱩᱵᱚᱭᱮᱞ ᱟᱨᱦᱚᱸ ᱠᱚ ᱡᱩᱛ ᱨᱩᱣᱟᱹᱲᱟᱜ ᱠᱚᱣᱟ᱾ ᱚᱱᱟᱛᱮ ᱩᱱᱠᱩ ᱦᱚᱲ ᱫᱚ ᱟᱹᱰᱤ ᱨᱟᱹᱥᱠᱟᱹ ᱠᱚ ᱟᱴᱠᱟᱨᱮᱫ ᱠᱟᱱᱟ᱾ ᱴᱨᱟᱭᱤᱵᱽ ᱴᱤᱵᱷᱤ ᱨᱮ ᱠᱷᱚᱵᱚᱨ ᱩᱪᱷᱟᱹᱱ ᱠᱷᱟᱹᱛᱤᱨ ᱛᱮᱦᱮᱧ ᱟᱞᱮ ᱦᱮᱱᱰ ᱯᱟᱢᱯ ᱥᱟᱨᱟᱣ ᱦᱩᱭ ᱠᱟᱱᱟ᱾ ᱱᱤᱛᱚᱜ ᱫᱚ ᱟᱞᱮ ᱱᱟᱯᱟᱭ ᱫᱟᱜ ᱧᱩ ᱟᱨ ᱡᱚᱢ ᱞᱮ ᱫᱟᱲᱮᱭᱟᱜᱼᱟ᱾ ᱤᱧ ᱟᱨ ᱟᱞᱮ ᱯᱟᱦᱴᱟ ᱠᱷᱚᱱ ᱴᱨᱟᱭᱤᱵᱽ ᱴᱤᱵᱷᱤ ᱨᱤᱱ ᱥᱟᱱᱟᱢ ᱠᱟᱹᱢᱤᱭᱟᱹ ᱠᱚ ᱟᱨ ᱴᱤᱢ ᱨᱤᱱ ᱥᱟᱱᱟᱢ ᱠᱚ ᱟᱹᱰᱤ ᱟᱹᱰᱤ ᱥᱟᱨᱦᱟᱣ᱾ ᱢᱤᱥᱛᱨᱤ ᱠᱚᱣᱟᱜ ᱠᱟᱛᱷᱟ ᱨᱮ ᱟᱨᱦᱚᱸ ᱵᱟᱰᱟᱭᱚᱜ ᱠᱟᱱᱟ, ᱡᱮᱞᱟ ᱯᱚᱨᱤᱥᱚᱫ ᱨᱮᱱ ᱡᱚᱜᱚᱱᱱᱟᱛᱷ ᱢᱟᱦᱟᱛᱚ ᱩᱱᱤ ᱜᱮ ᱵᱟᱝᱢᱟ ᱡᱷᱚᱛᱚ ᱠᱟᱛᱷᱟᱭ ᱞᱟᱹᱭ ᱟᱠᱟᱫ ᱠᱚᱣᱟ, ᱚᱠᱟᱨᱮ ᱴᱤᱭᱩᱵᱚᱭᱮᱞ ᱵᱟᱹᱲᱤᱡ ᱟᱠᱟᱱᱟ, ᱚᱠᱟ ᱚᱠᱟᱨᱮ ᱵᱟᱝ ᱵᱟᱹᱲᱤᱡ ᱟᱠᱟᱱᱟ᱾ ᱩᱱᱤᱭᱟᱜ ᱠᱟᱛᱷᱟ ᱟᱸᱡᱚᱢ ᱠᱟᱛᱮ ᱜᱮ ᱴᱤᱭᱩᱵᱚᱭᱮᱞ ᱢᱤᱥᱛᱨᱤ ᱠᱚᱫᱚ ᱟᱛᱳ ᱟᱛᱳ ᱪᱟᱞᱟᱣ ᱠᱟᱛᱮ ᱚᱱᱟ ᱴᱤᱭᱩᱵᱚᱭᱮᱞ ᱠᱚ ᱡᱩᱛ ᱨᱩᱣᱟᱹᱲᱮᱫ ᱠᱟᱱᱟ᱾ এখানে এসে আমরা দেখলাম যে চাপা কলটা খারাপ। সূচনাটা কোথা থেকে পেয়েছিলেন? আমাদের জেলা পরিষদ জগন্নাথ মাহাতোর কাছ থেকে। আচ্ছা, আজকে কি করলেন তো? আমরা চাপা কল উঠেই মেরামতি করে দিলাম, জল চালু করে দিয়েছি। ᱥᱚᱨᱠᱟᱨ ᱯᱟᱦᱴᱟ ᱠᱷᱚᱱ ᱡᱟᱦᱟᱸ ᱠᱚ ᱴᱤᱭᱩᱵᱚᱭᱮᱞ ᱠᱚ ᱵᱤᱫ ᱞᱮᱫ, ᱚᱱᱟ ᱠᱚ ᱴᱤᱭᱩᱵᱚᱭᱮᱞ ᱵᱟᱹᱲᱤᱡ ᱞᱮᱱ ᱠᱷᱟᱱ ᱫᱚ ᱥᱚᱨᱠᱟᱨ ᱨᱮᱱ ᱦᱚᱲ ᱜᱮ ᱥᱮ ᱢᱤᱥᱛᱨᱤ ᱠᱚ ᱠᱩᱞ ᱠᱟᱛᱮ ᱚᱱᱟ ᱠᱚ ᱡᱩᱛᱮᱫ ᱠᱟᱱᱟ᱾ ᱚᱱᱠᱟ ᱜᱮ ᱥᱚᱨᱠᱟᱨ ᱨᱮᱱ ᱟᱹᱢᱟᱹᱞᱤᱭᱟᱹ ᱠᱚ ᱥᱚᱸᱜᱮ ᱨᱮ ᱛᱟᱦᱮᱸ ᱠᱟᱛᱮ ᱢᱤᱥᱛᱨᱤ ᱡᱚᱛᱚ ᱴᱤᱭᱩᱵᱚᱭᱮᱞ ᱠᱚ ᱡᱩᱛᱮᱫ ᱠᱟᱱᱟ᱾ ᱯᱩᱨᱵᱚ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾